ᱥᱟᱱᱛᱟᱲ ᱛᱮ ᱚᱞᱚᱜ ᱯᱟᱲᱦᱟᱜ ᱪᱮᱫ ᱨᱮᱱᱟᱜ ᱢᱚᱬᱮ ᱟᱲᱟᱝ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱞᱟᱦᱟᱨᱮ ᱵᱚᱱ ᱧᱮᱞ ᱠᱟᱫᱟ ᱨᱟᱦᱟ ᱟᱲᱟᱝ ᱟᱹᱭᱩᱨ ᱨᱮ ᱛᱟᱦᱮᱸ ᱠᱟᱛᱮ ᱟᱨ ᱜᱟᱹᱭᱩᱨ ᱨᱮ ᱛᱟᱦᱮᱸ ᱠᱟᱛᱮ ᱠᱮᱪᱮᱫ ᱟᱲᱟᱝ ᱠᱚ ᱥᱮ ᱠᱮᱪᱮᱫ ᱪᱤᱠᱤ ᱠᱚ ᱪᱮᱫ ᱞᱮᱠᱟ ᱟᱲᱟᱝᱚᱜᱼᱟ, ᱚᱱᱟ ᱵᱚᱱ ᱧᱮᱞ ᱠᱟᱫᱟ᱾ ᱛᱮᱦᱮᱧ ᱟᱨᱦᱚᱸ ᱚᱱᱟ ᱨᱮᱱᱟᱜ ᱵᱟᱹᱲᱛᱤ ᱧᱚᱜ ᱵᱚᱱ ᱧᱮᱞᱟ᱾ ᱱᱚᱰᱮ ᱵᱚᱱ ᱧᱮᱞᱟ ᱡᱮ ᱨᱟᱦᱟ ᱟᱲᱟᱝ ᱨᱮᱱᱟᱜ ᱡᱚᱛᱚ ᱪᱤᱠᱤ, ᱨᱟᱦᱟ ᱟᱲᱟᱝ ᱨᱮᱱᱟᱜ ᱡᱚᱛᱚ ᱪᱤᱠᱤ ᱚ ᱠᱷᱚᱡ ᱳ ᱫᱷᱟᱹᱵᱤᱡ, ᱚᱱᱟ ᱠᱚ ᱟᱹᱭᱩᱨ ᱨᱮ ᱛᱟᱦᱮᱸ ᱞᱮᱱᱠᱷᱟᱡ ᱪᱮᱫ ᱞᱮᱠᱟ ᱩᱪᱪᱟᱨᱚᱱᱚᱜᱼᱟ ᱥᱮ ᱪᱮᱫ ᱞᱮᱠᱟ ᱟᱲᱟᱝᱚᱜᱼᱟ᱾ ᱱᱚᱰᱮ ᱵᱚᱱ ᱧᱮᱞ ᱮᱫᱟ ᱡᱮ ᱚ ᱢᱮᱱᱟᱜᱼᱟ, ᱟ ᱢᱮᱱᱟᱜᱼᱟ, ᱤ, ᱩ, ᱮ, ᱳ ᱢᱮᱱᱟᱜᱼᱟ᱾ ᱦᱮᱸ, ᱱᱤᱭᱟᱹ ᱠᱚ ᱪᱤᱠᱤ, ᱱᱚᱜᱼᱚᱭ ᱚ ᱫᱚ ᱚ ᱞᱮᱠᱟᱜᱮ, ᱵᱟᱝᱞᱟ ᱚ ᱞᱮᱠᱟᱜᱮ ᱠᱟᱹᱢᱤᱭᱟ᱾ ᱟᱫᱚ ᱚ ᱛᱮ ᱱᱚᱰᱮ ᱜᱟᱵᱟᱱ ᱟᱠᱟᱱᱟ ᱥᱮ ᱱᱚᱰᱮ ᱚ ᱛᱮ ᱛᱮᱭᱟᱨ ᱠᱟᱱᱟ ᱤᱭᱟᱹ ᱵᱚᱱ ᱧᱮᱞᱟ, ᱟᱹᱲᱟᱹ ᱵᱚᱱ ᱧᱮᱞᱟ, ᱟᱲᱟᱝᱚᱜ ᱠᱟᱱᱟ ᱪᱮᱫ ᱞᱮᱠᱟ᱾ ᱚ ᱟᱨ ᱚᱛ, ᱚᱛ᱾ ᱚ ᱟᱨ ᱚᱜ, ᱚᱜ᱾ ᱚ ᱟᱨ ᱚᱝ, ᱚᱝ᱾ ᱚ, ᱚᱞ, ᱚᱞ᱾ ᱚ, ᱟᱠ, ᱚᱠ᱾ ᱱᱚᱝᱠᱟ ᱜᱮ ᱟ ᱛᱮ ᱟᱹᱭᱩᱨ ᱠᱟᱛᱮ ᱵᱚᱱ ᱧᱮᱞ ᱞᱮᱠᱷᱟᱡ ᱪᱮᱫ ᱦᱮᱡ ᱠᱟᱱᱟ? ᱟ ᱟᱨ ᱚᱛ, ᱟᱛ᱾ ᱟ ᱟᱨ ᱚᱜ, ᱛᱟᱦᱞᱮ ᱪᱮᱫ ᱠᱟᱱᱟ? ᱟᱜ᱾ ᱟ ᱟᱨ ᱚᱝ, ᱟᱝ᱾ ᱟ ᱟᱨ ᱚᱞ, ᱛᱟᱦᱞᱮ ᱪᱮᱫ ᱠᱟᱱᱟ? ᱟᱞ᱾ ᱟ ᱟᱨ ᱟᱠ, ᱟᱠ᱾ ᱱᱚᱰᱮ ᱵᱚᱱ ᱧᱮᱞ ᱮᱫᱟ ᱪᱮᱫ? ᱤ, ᱤ ᱛᱮ ᱟᱹᱭᱩᱨ ᱠᱟᱱᱟ᱾ ᱱᱤᱭᱟᱹ ᱚᱛ, ᱚᱛ ᱢᱟ ᱛᱚᱞ ᱞᱮᱠᱟ ᱜᱮ ᱠᱟᱹᱢᱤ᱾ ᱛᱟᱦᱞᱮ ᱤ ᱟᱨ ᱚᱛ, ᱤᱛ᱾ ᱤ ᱟᱨ ᱚᱜ, ᱚᱜ ᱢᱟ ᱜᱚ ᱞᱮᱠᱟᱭ ᱠᱟᱹᱢᱤ᱾ ᱛᱟᱦᱞᱮ ᱤ ᱟᱨ ᱚᱜ ᱛᱮ ᱤᱜ᱾ ᱛᱟᱨᱯᱚᱨᱮ ᱤ ᱟᱨ ᱚᱝ, ᱛᱟᱦᱞᱮ ᱤᱝ᱾ ᱤ ᱟᱨ ᱚᱞ, ᱤᱞ᱾ ER, ᱚᱠ, ᱤᱠ᱾ ᱛᱚ ᱚᱱᱠᱟᱜᱮ ᱱᱚᱰᱮ ᱦᱚᱸᱵᱚᱱ ᱧᱮᱞᱟ ᱡᱮ ᱪᱮᱫ ᱢᱮᱱᱟᱜᱼᱟ? ᱩ᱾ UR, ᱚᱛ ᱛᱮ ᱩᱛ᱾ UR, ᱚᱜ ᱛᱮ ᱩᱜ᱾ UR, ᱚᱝ ᱛᱮ ᱩᱝ᱾ UR, ᱚᱞ ᱛᱮ ᱩᱞ᱾ UR, ᱟᱠ ᱛᱮ ᱩᱠ᱾ ᱱᱚᱰᱮ ᱧᱮᱞᱚᱜ ᱠᱟᱱᱟ ᱮ, ᱮ ᱛᱮ ᱟᱹᱭᱩᱨ ᱠᱟᱱᱟ ᱮ ᱟᱨ ᱚᱛ, ᱮᱛ᱾ ᱱᱚᱰᱮ ᱢᱤᱫᱴᱮᱡ ᱡᱤᱱᱤᱥ ᱵᱚᱱ ᱠᱷᱮᱭᱟᱞ ᱮᱫᱟ ᱥᱮ ᱵᱟᱝ? ᱱᱚᱜᱼᱚᱭ ᱡᱮᱢᱚᱱ ᱮᱦᱚᱵ ᱨᱮᱵᱚᱱ ᱧᱮᱞ ᱠᱮᱫ, ᱦᱩᱭᱩᱜ ᱠᱟᱱᱟ ᱚ, ᱟᱨ ᱱᱤᱭᱟᱹ ᱪᱤᱠᱤ ᱨᱮᱱᱟᱜ ᱧᱩᱛᱩᱢ ᱫᱚ ᱦᱩᱭᱩᱜ ᱠᱟᱱᱟ ᱚᱛ᱾ ᱚᱛ ᱫᱚ ᱛᱚ ᱞᱮᱠᱟᱭ ᱠᱟᱹᱢᱤᱭᱮᱫᱟ᱾ ᱛᱚ ᱚ ᱟᱨ ᱛᱚ ᱵᱟᱱᱟᱨ ᱛᱮ ᱚᱛ᱾ ᱱᱤᱭᱟᱹ ᱟᱡ ᱢᱚᱛᱚ ᱧᱩᱛᱩᱢ ᱦᱚᱸ ᱠᱤᱱᱛᱩ ᱚᱛ᱾ ᱦᱮᱸ, ᱢᱮᱱᱠᱷᱟᱱ ᱱᱚᱰᱮ ᱫᱚ ᱢᱤᱫᱴᱮᱡ ᱟᱹᱲᱟᱹ ᱞᱮᱠᱟ, ᱢᱤᱫᱴᱮᱡ ᱣᱟᱨᱰ ᱞᱮᱠᱟᱭ ᱠᱟᱹᱢᱤᱭᱮᱫᱟ᱾ ᱚ ᱟᱨ ᱚᱛ ᱛᱮ, ᱵᱟᱱᱟᱨ ᱛᱮ ᱚᱛ ᱦᱩᱭᱩᱜ ᱠᱟᱱᱟ᱾ ᱛᱚ ᱚᱱᱠᱟ ᱜᱮ ᱱᱚᱰᱮ ᱦᱚᱸ ᱮ ᱟᱨ ᱱᱤᱭᱟᱹ ᱚᱛ ᱛᱚ ᱞᱮᱠᱟ ᱠᱟᱹᱢᱤᱭᱟ, ᱛᱟᱦᱞᱮ ᱮᱛ᱾ ᱛᱚ ᱮ ᱟᱨ ᱚᱜ, ᱮᱜ᱾ ᱮ ᱟᱨ ᱚᱝ, ᱮᱝ᱾ ᱮ ᱟᱨ ᱚᱞ, ᱮᱞ᱾ ᱚᱱᱠᱟ ᱮ ᱟᱨ ᱟᱠ, ᱮᱠ᱾ ᱛᱚ ᱳ, ᱳ ᱢᱟ ᱳᱠᱟᱨ ᱞᱮᱠᱟᱭ ᱠᱟᱹᱢᱤ᱾ ᱟᱫᱚ ᱱᱚᱰᱮ ᱫᱚ ᱳ ᱫᱚ ᱳ ᱞᱮᱠᱟᱜᱮ ᱵᱮᱵᱚᱦᱟᱨᱚᱜ ᱠᱟᱱᱟ, ᱞᱟᱦᱟᱨᱮ ᱢᱮᱱᱟᱜᱼᱟ ᱛᱚ᱾ ᱱᱚᱰᱮ ᱱᱤᱭᱟᱹ ᱠᱚ ᱪᱤᱠᱤ ᱱᱚᱜᱼᱚᱭ ᱚ ᱫᱚ ᱚ ᱞᱮᱠᱟᱜᱮ ᱱᱚᱰᱮ ᱵᱮᱵᱚᱦᱟᱨᱚᱜ ᱠᱟᱱᱟ, ᱟ ᱫᱚ ᱟ ᱞᱮᱠᱟ, ᱟᱠᱟᱨ ᱞᱮᱠᱟ ᱫᱚ ᱵᱟᱝ ᱵᱮᱵᱚᱦᱟᱨᱚᱜ ᱠᱟᱱᱟ᱾ ᱞᱟᱦᱟᱨᱮ ᱡᱮᱦᱮᱛᱩ ᱢᱮᱱᱟᱜᱼᱟ, ᱟᱹᱭᱩᱨ ᱨᱮ ᱡᱮᱦᱮᱛᱩ ᱢᱮᱱᱟᱜᱼᱟ, ᱚᱱᱟ ᱠᱟᱨᱚᱱ ᱛᱮ ᱟ ᱞᱮᱠᱟᱜᱮ ᱵᱮᱵᱚᱦᱟᱨᱚᱜ ᱠᱟᱱᱟ᱾ ᱡᱚᱠᱷᱚᱱ ᱛᱟᱭᱚᱢ ᱨᱮ ᱱᱤᱭᱟᱹ ᱠᱚ ᱪᱤᱠᱤ ᱛᱟᱦᱮᱱᱟ, ᱛᱚᱠᱷᱚᱱ ᱜᱮ ᱟᱠᱟᱨ, ᱮᱠᱟᱨ, ᱦᱤᱨᱥᱤ ᱚᱱᱠᱟ ᱫᱚ ᱵᱮᱵᱚᱦᱟᱨᱚᱜᱼᱟ᱾ ᱱᱚᱰᱮ ᱵᱚᱱ ᱧᱮᱞ ᱮᱫᱟ ᱳ ᱛᱮ, ᱳ ᱟᱨ ᱚᱛ, ᱳᱛ, ᱳ ᱟᱨ ᱚᱜ, ᱳᱜ, ᱳ ᱟᱨ ᱚᱝ, ᱳᱝ, ᱳ ᱟᱨ ᱚᱞ, ᱳᱞ, ᱳ ᱟᱨ ᱟᱠ, ᱛᱟᱦᱞᱮ ᱚᱠ᱾ ᱛᱚ ᱱᱚᱝᱠᱟ ᱜᱮ ᱱᱤᱭᱟᱹ ᱨᱟᱦᱟ ᱟᱲᱟᱝ ᱛᱮ ᱟᱨᱦᱚᱸ ᱡᱮᱜᱩᱞᱳ ᱪᱤᱠᱤ ᱵᱟᱹᱠᱤ ᱛᱟᱦᱮᱱᱟ, ᱠᱮᱪᱮᱫ ᱟᱲᱟᱝ ᱪᱤᱠᱤ, ᱚᱱᱟ ᱠᱚ ᱜᱟᱵᱟᱱ ᱨᱮᱱᱟᱜ ᱵᱚᱱ ᱠᱩᱨᱩᱢᱩᱴᱩᱭᱟ, ᱚᱱᱟ ᱠᱚᱛᱮ ᱟᱹᱲᱟᱹ ᱛᱮᱭᱟᱨ ᱨᱮᱱᱟᱜ ᱵᱚᱱ ᱠᱩᱨᱩᱢᱩᱴᱩᱭᱟ᱾ ᱱᱚᱜᱼᱚᱭ ᱛᱟᱦᱮᱱᱟ ᱱᱚᱰᱮ ᱪᱮᱫ, ᱟᱡ ᱛᱟᱦᱮᱱᱟ, ᱟᱢ ᱛᱟᱦᱮᱱᱟ, ᱟᱹᱣ ᱛᱟᱦᱮᱱᱟ, ᱚᱱᱠᱟ ᱱᱚᱣᱟ ᱢᱩᱪᱟᱹᱫ ᱫᱷᱟᱹᱵᱤᱡ ᱢᱮᱱᱟᱜᱼᱟ᱾ ᱢᱩᱪᱟᱹᱫ ᱫᱷᱟᱹᱵᱤᱡ ᱡᱚᱛᱚ ᱠᱮᱪᱮᱫ ᱟᱲᱟᱝ ᱪᱤᱠᱤ ᱛᱮᱜᱮ ᱨᱟᱦᱟ ᱟᱲᱟᱝ ᱛᱮ ᱟᱹᱭᱩᱨ ᱠᱟᱛᱮ ᱟᱹᱲᱟᱹ ᱵᱮᱱᱟᱣ ᱥᱮ ᱪᱮᱫ ᱞᱮᱠᱟ ᱩᱪᱪᱟᱨᱚᱱᱚᱜ ᱠᱟᱱᱟ, ᱚᱱᱟ ᱵᱚᱱ ᱠᱩᱨᱩᱢᱩᱴᱩ ᱞᱮᱜᱮ᱾ ᱱᱚᱰᱮ ᱚᱱᱟ ᱩᱪᱪᱟᱨᱚᱱ ᱡᱮ ᱣᱟᱨᱰ ᱢᱤᱱᱤᱝ ᱛᱟᱦᱮᱱ ᱜᱮ ᱞᱟᱜᱟᱜᱼᱟ, ᱢᱟᱱᱮ ᱛᱟᱦᱮᱱ ᱜᱮ ᱞᱟᱜᱟᱜᱼᱟ, ᱮᱢᱚᱱ ᱫᱚ ᱵᱟᱝ᱾ ᱪᱮᱫ ᱞᱮᱠᱟ ᱩᱪᱪᱟᱨᱚᱱᱟ ᱚᱱᱠᱟ ᱜᱮᱵᱚᱱ ᱩᱪᱪᱟᱨᱚᱱᱟ᱾ ᱱᱚᱰᱮ ᱟᱭᱢᱟ ᱜᱮ ᱩᱪᱪᱟᱨᱚᱱ ᱵᱚᱱ ᱧᱮᱞ ᱠᱟᱫᱟ, ᱚᱠᱟᱴᱟᱜ ᱨᱮᱱᱟᱜ ᱦᱚᱸ ᱢᱟᱱᱮ ᱫᱚ ᱢᱮᱱᱟᱜᱼᱟ, ᱚᱠᱟᱴᱟᱜ ᱨᱮᱱᱟᱜ ᱫᱚ ᱵᱟᱹᱱᱩᱜᱼᱟ᱾ ᱡᱚᱛᱚ ᱨᱮᱱᱟᱜ ᱢᱟᱱᱮ ᱫᱚ ᱱᱚᱰᱮ ᱫᱚ ᱵᱟᱹᱱᱩᱜᱼᱟ᱾ ᱢᱮᱱᱠᱷᱟᱱ ᱵᱟᱨᱭᱟ ᱪᱤᱠᱤ ᱯᱟᱱᱛᱮ ᱛᱮ ᱫᱚᱦᱚ ᱠᱟᱛᱮ ᱪᱮᱫ ᱞᱮᱠᱟ ᱩᱪᱪᱟᱨᱚᱱᱚᱜ ᱠᱟᱱᱟ, ᱚᱱᱟ ᱵᱚᱱ ᱪᱮᱫ ᱮᱫᱟ᱾ ᱣᱟᱨᱰ ᱵᱮᱱᱟᱣ ᱥᱮ ᱟᱹᱲᱟᱹ ᱵᱮᱱᱟᱣ ᱫᱚ ᱛᱟᱭᱚᱢ ᱫᱟᱨᱟᱢ ᱛᱮᱵᱚᱱ ᱪᱮᱫᱟ᱾ ᱱᱤᱛᱚᱜ ᱫᱚ ᱪᱤᱠᱤ ᱨᱮᱱᱟᱜ ᱩᱪᱪᱟᱨᱚᱱ ᱠᱚ ᱚᱠᱟ ᱞᱮᱠᱟ ᱦᱩᱭᱩᱜᱼᱟ, ᱚᱱᱟ ᱵᱚᱱ ᱪᱮᱫ ᱮᱫᱟ᱾ ᱛᱟᱦᱞᱮ ᱛᱮᱦᱮᱧ ᱫᱷᱟᱹᱵᱤᱡ ᱫᱚ ᱱᱤᱱᱟᱹᱜ ᱜᱮ᱾ ᱡᱚᱛᱚ ᱠᱚᱜᱮ ᱡᱚᱦᱟᱨ᱾